ᱳᱢ ᱥᱟᱱᱛᱤ᱾ 2/2/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ ᱜᱩᱱ ᱨᱤᱱᱤᱡ ᱫᱟᱨᱦᱟ ᱡᱤᱣᱤ ᱟᱯᱟᱛ ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱢᱤᱫ ᱤᱥᱥᱚᱨᱟᱜ ᱢᱚᱛ ᱜᱮ ᱥᱚᱨᱮᱥ ᱢᱚᱛ ᱠᱟᱱᱟ, ᱡᱟᱦᱟᱸ ᱢᱚᱛ ᱛᱮ ᱪᱟᱞᱟᱣ ᱞᱮᱱᱠᱷᱟᱱ ᱜᱮ ᱟᱢ ᱫᱚ ᱥᱟᱨᱪᱟ ᱥᱚᱱᱟᱢ ᱵᱮᱱᱟᱣᱜᱼᱟ᱾ ᱵᱟᱹᱠᱤ ᱡᱷᱚᱛᱚ ᱠᱚᱜᱮ ᱚᱥᱚᱛ ᱵᱮᱱᱟᱣ ᱟᱱ ᱠᱟᱱᱟ ᱠᱚ᱾ ᱫᱩᱞᱟᱹᱲ ᱵᱮᱴᱟ, ᱢᱤᱫ ᱤᱥᱥᱚᱨᱟᱜ ᱢᱚᱛ ᱜᱮ ᱥᱚᱨᱮᱥ ᱢᱚᱛ ᱠᱟᱱᱟ, ᱡᱟᱦᱟᱸ ᱢᱚᱛ ᱛᱮ ᱪᱟᱞᱟᱣ ᱞᱮᱱᱠᱷᱟᱱ ᱜᱮ ᱥᱟᱨᱪᱟ ᱥᱚᱱᱟᱢ ᱵᱮᱱᱟᱣ ᱩᱛᱟᱹᱨᱚᱜᱼᱟ᱾ ᱵᱟᱹᱠᱤ ᱡᱷᱚᱛᱚ ᱢᱚᱛ ᱜᱮ ᱚᱥᱚᱛ ᱵᱮᱱᱟᱣ ᱟᱱ ᱠᱟᱱᱟ ᱠᱚ᱾ ᱠᱩᱠᱞᱤ, ᱚᱠᱟᱴᱟᱜ ᱯᱟᱴ ᱢᱤᱫ ᱜᱮᱭᱟᱱ ᱫᱟᱨᱦᱟ ᱵᱟᱵᱟ ᱨᱮ ᱯᱮᱨᱮᱡ ᱢᱮᱱᱟᱜᱼᱟ, ᱡᱟᱦᱟᱸ ᱫᱚ ᱚᱠᱚᱭ ᱢᱟᱹᱱᱢᱤ ᱡᱤᱣᱤ ᱠᱚᱨᱮ ᱫᱚ ᱵᱟᱹᱱᱩᱜᱼᱟ? ᱚᱠᱟᱴᱟᱜ ᱯᱟᱴ ᱢᱤᱫ ᱜᱮᱭᱟᱱ ᱫᱟᱨᱦᱟ ᱵᱟᱵᱟ ᱨᱮ ᱯᱮᱨᱮᱡ ᱢᱮᱱᱟᱜᱼᱟ, ᱡᱟᱦᱟᱸ ᱫᱚ ᱚᱠᱚᱭ ᱢᱟᱹᱱᱢᱤ ᱡᱤᱣᱤ ᱠᱚᱨᱮ ᱫᱚ ᱵᱟᱹᱱᱩᱜᱼᱟ? ᱛᱮᱞᱟ, ᱵᱟᱵᱟᱭ ᱞᱟᱹᱭᱟ, ᱫᱩᱞᱟᱹᱲ ᱵᱮᱴᱟ, ᱤᱧ ᱡᱤᱣᱤ ᱨᱮᱫᱚ ᱵᱷᱚᱠᱛᱚ ᱠᱚᱣᱟᱜ ᱟᱡᱷᱟᱴ ᱥᱟᱢᱲᱟᱣ ᱫᱟᱲᱮ ᱨᱮᱱᱟᱜ, ᱡᱷᱚᱛᱚ ᱠᱚᱜᱮ ᱥᱩᱠ ᱮᱢᱚᱜ ᱨᱮᱱᱟᱜ ᱯᱟᱴ ᱢᱮᱱᱟᱜᱼᱟ᱾ ᱤᱧ ᱜᱮ ᱜᱮᱭᱟᱱ ᱫᱟᱨᱦᱟ ᱵᱟᱵᱟ, ᱡᱷᱚᱛᱚ ᱜᱤᱫᱟᱹᱨ ᱠᱚ ᱨᱮᱜᱮ ᱵᱟᱝ ᱵᱤᱱᱟᱹᱥᱚᱜ ᱜᱮᱭᱟᱱ ᱫᱟᱜ ᱤᱧ ᱡᱟᱹᱲᱤᱭᱟ, ᱡᱟᱦᱟᱸ ᱜᱮᱭᱟᱱ ᱨᱚᱛᱱᱚ ᱠᱚ ᱨᱮᱱᱟᱜ ᱚᱠᱚᱭ ᱦᱚᱸ ᱜᱚᱱᱚᱝ ᱵᱟᱝ ᱠᱚ ᱞᱟᱹᱭ ᱫᱟᱲᱮᱭᱟᱜᱼᱟ᱾ ᱤᱧ ᱜᱮ ᱵᱮᱱᱟᱣ ᱟᱹᱨᱩᱭᱤᱡ ᱠᱟᱹᱱᱟᱹᱧ᱾ ᱡᱤᱣᱤ ᱠᱚᱭᱤᱡ ᱯᱟᱱᱰᱟ ᱵᱮᱱᱟᱣ ᱠᱟᱛᱮ ᱟᱯᱮ ᱡᱤᱣᱤ ᱠᱚ ᱨᱩᱣᱟᱹᱲ ᱤᱫᱤ ᱯᱮᱭᱟᱹᱧ ᱥᱟᱱᱛᱤᱯᱩᱨᱤ ᱛᱮ᱾ ᱱᱚᱣᱟ ᱡᱷᱚᱛᱚ ᱤᱧᱟᱜ ᱜᱮ ᱯᱟᱴ ᱠᱟᱱᱟ᱾ ᱤᱧ ᱫᱚ ᱚᱠᱚᱭ ᱦᱚᱸ ᱫᱩᱠ ᱜᱮ ᱵᱟᱹᱧ ᱮᱢᱟ ᱠᱚᱣᱟ᱾ ᱚᱱᱟᱛᱮ ᱡᱷᱚᱛᱚ ᱜᱮ ᱤᱧ ᱢᱮᱫ ᱨᱮᱫᱚ ᱠᱚ ᱫᱚᱦᱚᱧᱟ᱾ ᱨᱟᱵᱚᱱ ᱫᱩᱥᱢᱚᱱ ᱫᱩᱠ ᱮᱢᱚᱜ ᱤᱡ ᱠᱟᱱᱟᱭ᱾ ᱨᱟᱵᱚᱱ ᱫᱚ ᱫᱩᱥᱢᱚᱱ, ᱫᱩᱠ ᱮᱢᱚᱜᱤᱡ ᱠᱟᱱᱟᱭ᱾ ᱚᱱᱟᱛᱮ ᱩᱱᱤᱭᱟᱜ ᱧᱩᱛᱩᱢ ᱯᱩᱛᱲᱟᱹ ᱵᱮᱱᱟᱣ ᱠᱟᱛᱮ ᱠᱚ ᱟᱛᱟᱨᱟᱭᱟ, ᱡᱩᱞ ᱨᱚᱝᱜᱚᱭᱮᱭᱟ ᱠᱚ᱾ ᱥᱮᱨᱮᱧ, ᱡᱟᱦᱟᱸᱭ ᱫᱩᱞᱟᱹᱲᱤᱭᱟᱹ ᱠᱚ ᱥᱟᱶ ᱢᱮᱱᱟᱭᱟ, ᱡᱟᱦᱟᱸᱭ ᱫᱩᱞᱟᱹᱲᱤᱭᱟᱹ ᱠᱚ ᱥᱟᱶ ᱢᱮᱱᱟᱭᱟ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱳᱭᱞᱳ, ᱦᱚᱲᱢᱚ ᱟᱨ ᱡᱤᱣᱤ ᱵᱟᱱᱟᱨ ᱜᱮ ᱥᱩᱫᱷᱚ ᱵᱮᱱᱟᱣ ᱞᱟᱹᱜᱤᱫ ᱛᱮ ᱱᱚᱣᱟ ᱢᱟᱨᱮ ᱦᱚᱲᱢᱚ ᱥᱟᱶ ᱨᱮᱱᱟᱜ ᱡᱷᱚᱛᱚᱣᱟᱜ ᱦᱤᱲᱤᱧ ᱦᱩᱭᱩᱜᱼᱟ᱾ ᱦᱚᱲᱢᱚ ᱟᱛᱮ ᱵᱟ ᱥᱟᱶᱨᱮ ᱯᱩᱨᱟᱹ ᱯᱩᱨᱟᱹ ᱥᱚᱯᱚᱨᱚᱫ ᱠᱟᱛᱮ ᱢᱟᱨᱟᱝ ᱫᱟᱹᱱᱤ ᱵᱮᱱᱟᱣ ᱦᱩᱭᱩᱜᱼᱟ᱾ ᱫᱚᱥᱟᱨ, ᱵᱟᱵᱟᱦᱟᱜ ᱥᱟᱹᱨᱤ ᱢᱚᱛ ᱛᱮ ᱛᱟᱲᱟᱢ ᱠᱟᱛᱮ ᱵᱮᱦᱚᱫ ᱨᱮᱱᱟᱜ ᱥᱩᱠ ᱦᱟᱛᱟᱣ ᱦᱩᱭᱩᱜᱼᱟ᱾ ᱱᱚᱣᱟ ᱥᱩᱫᱽᱫᱷᱚ ᱞᱟᱞᱚᱪ ᱫᱚᱦᱚ ᱦᱩᱭᱩᱜᱼᱟ, ᱡᱟᱦᱟᱸᱛᱮ ᱜᱚᱴᱟ ᱡᱮᱜᱮᱛ ᱥᱩᱠᱷᱤ ᱵᱮᱱᱟᱣᱜ ᱢᱟ᱾ ᱵᱟᱝ ᱥᱩᱠ ᱟᱱᱟᱜ ᱞᱟᱞᱚᱪ ᱥᱟᱦᱟ ᱠᱟᱜ ᱦᱩᱭᱩᱜᱼᱟ᱾ ᱛᱷᱩᱢ, ᱚᱢᱨᱤᱛ ᱵᱮᱲᱟ ᱨᱮᱱᱟᱜ ᱜᱚᱱᱚᱝ ᱠᱚ ᱵᱟᱰᱟᱭ ᱢᱮ, ᱢᱟᱨᱟᱝ ᱵᱮᱱᱟᱣ ᱟᱹᱱᱤᱡ ᱧᱩᱛᱩᱢᱟᱱ ᱥᱮᱵᱟ ᱫᱤᱦᱨᱤ ᱵᱷᱟᱹᱵᱤᱜ ᱢᱮ᱾ ᱚᱢᱨᱤᱛ ᱵᱮᱲᱟ ᱨᱮᱱᱟᱜ ᱜᱚᱱᱚᱝ ᱠᱚ ᱵᱟᱰᱟᱭ ᱢᱮ, ᱢᱟᱨᱟᱝ ᱵᱮᱱᱟᱣ ᱟᱹᱱᱤᱡ ᱧᱩᱛᱩᱢᱟᱱ ᱥᱮᱵᱟ ᱫᱤᱦᱨᱤ ᱵᱷᱟᱹᱵᱤᱜ ᱢᱮ᱾ ᱥᱮᱵᱟ ᱫᱤᱦᱨᱤ ᱢᱮᱱᱮᱫ ᱢᱮᱫ ᱞᱟᱲᱟ, ᱵᱮᱸᱜᱮᱫ ᱟᱨ ᱡᱚᱛᱷᱟᱛ ᱵᱟᱵᱟ ᱥᱟᱶ ᱵᱟᱵᱟ ᱥᱚᱢᱟᱱ ᱩᱭᱦᱟᱹᱨ ᱨᱮᱱᱟᱜ ᱟᱹᱭᱠᱟᱹᱣ ᱠᱚᱨᱟᱣ, ᱡᱟᱦᱟᱸ ᱧᱩᱛᱩᱢᱟᱱ ᱛᱷᱩᱢ ᱫᱟᱱ ᱨᱮᱱᱟᱜ ᱚᱠᱛᱚ ᱠᱚ ᱵᱟᱰᱟᱭᱟ ᱟᱨ ᱛᱷᱩᱢ ᱨᱮᱱᱟᱜ ᱠᱚᱭ ᱟᱹᱭᱠᱟᱹᱣᱟ, ᱩᱱᱤᱜᱮ ᱧᱩᱛᱩᱢᱟᱱ ᱥᱮᱵᱟ ᱫᱤᱦᱨᱤ ᱠᱟᱱᱟᱭ᱾ ᱡᱩᱫᱤ ᱱᱚᱣᱟ ᱟᱹᱭᱠᱟᱹᱣ ᱵᱟᱹᱱᱩᱜᱼᱟ, ᱛᱚ ᱥᱟᱫᱷᱟᱨᱚᱱ ᱥᱮᱵᱟ ᱫᱤᱦᱨᱤ ᱠᱟᱱᱟᱭ, ᱧᱩᱛᱩᱢ ᱟᱹᱱᱤᱡ ᱫᱚ ᱵᱟᱝ᱾ ᱡᱟᱦᱟᱸᱭ ᱨᱮ ᱚᱢᱨᱤᱛ ᱵᱮᱲᱟ ᱨᱮᱱᱟᱜ ᱩᱭᱦᱟᱹᱨ ᱨᱮᱱᱟᱜ, ᱚᱠᱛᱚ ᱠᱚ ᱨᱮᱱᱟᱜ ᱟᱨ ᱥᱮᱵᱟ ᱨᱮᱱᱟᱜ ᱜᱚᱱᱚᱝ ᱢᱮᱱᱟᱜᱼᱟ᱾ ᱱᱚᱝᱠᱟᱱ ᱡᱷᱚᱛᱚ ᱢᱟᱹᱱᱟᱱ ᱠᱚ ᱵᱟᱲᱟᱭ ᱟᱹᱱᱤᱡ ᱜᱮ ᱢᱚᱦᱟᱱ ᱮ ᱵᱮᱱᱟᱣᱜᱼᱟ ᱟᱨ ᱮᱴᱟᱜ ᱠᱚᱦᱚᱸ ᱢᱚᱦᱟᱱ ᱨᱮ ᱵᱚᱫᱚᱞ ᱠᱟᱛᱮ ᱢᱟᱨᱟᱝ ᱮ ᱵᱮᱱᱟᱣ ᱠᱚᱣᱟ᱾ ᱦᱤᱛᱞᱟᱹᱭ, ᱡᱤᱭᱚᱱ ᱨᱮᱱᱟᱜ ᱢᱚᱦᱟᱱᱛᱟ ᱥᱟᱹᱨᱤᱭᱟᱜ ᱨᱮᱱᱟᱜ ᱫᱟᱲᱮ ᱠᱟᱱᱟ᱾ ᱡᱤᱭᱚᱱ ᱨᱮᱱᱟᱜ ᱢᱚᱦᱟᱱᱛᱟ ᱥᱟᱹᱨᱤᱭᱟᱜ ᱨᱮᱱᱟᱜ ᱫᱟᱲᱮ ᱠᱟᱱᱟ, ᱡᱟᱦᱟᱸᱛᱮ ᱡᱷᱚᱛᱚ ᱡᱤᱣᱤ ᱠᱚ ᱥᱟᱹᱨᱤ ᱨᱮᱠᱚ ᱜᱚᱰᱚᱜᱼᱟ, ᱥᱟᱹᱨᱤ ᱨᱮᱠᱚ ᱜᱚᱰᱚᱜᱼᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾